ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ᱾ ᱛᱮᱦᱮᱧ ᱫᱚ 1977 ᱥᱟᱞ ᱞᱮᱠᱟ ᱛᱮᱫᱚ ᱛᱮᱦᱮᱧ ᱫᱚ ᱦᱩᱭᱩᱜ ᱠᱟᱱᱟ ᱧᱩᱦᱩᱢ ᱢᱟᱦᱟ, ᱵᱟᱹᱭᱥᱟᱹᱠᱷ ᱵᱚᱸᱜᱟ ᱠᱩᱱᱟᱹᱢᱤ ᱯᱚᱨᱮ 26 ᱜᱟᱱ ᱛᱮᱦᱮᱧ ᱫᱚ ᱢᱟᱹᱦᱤᱛ ᱟᱨ ᱧᱩᱦᱩᱢ ᱢᱟᱦᱟ ᱠᱟᱱᱟ᱾ ᱢᱟ ᱟᱵᱚ ᱡᱟᱦᱟᱸ ᱜᱩᱨᱩ ᱜᱚᱢᱠᱮ ᱥᱟᱨᱱᱟ ᱫᱷᱚᱨᱚᱢ ᱦᱤᱛᱟᱹᱞᱟᱭ ᱟᱨ ᱵᱟᱝ ᱦᱤᱛᱟᱹᱞ, ᱱᱚᱣᱟ ᱨᱮᱜᱮ ᱦᱤᱛᱟᱹᱞ ᱫᱚ ᱥᱟᱨᱱᱟ ᱫᱷᱚᱨᱚᱢ ᱦᱤᱛᱟᱹᱞᱟᱭ ᱜᱮ ᱦᱤᱛᱟᱹᱞ ᱟᱠᱟᱱ᱾ ᱦᱚᱸᱜᱼᱚᱭ ᱡᱟᱦᱟᱸᱧ ᱩᱫᱩᱜ ᱮᱫ ᱛᱟᱵᱚᱱᱟ, ᱦᱚᱸᱜᱼᱚᱭ ᱱᱚᱣᱟ ᱚᱞ ᱢᱮᱱᱟᱜ ᱟᱠᱟᱫ ᱥᱟᱨᱱᱟ ᱫᱷᱚᱨᱚᱢ ᱦᱤᱛᱟᱹᱞᱟᱭ ᱟᱨ ᱵᱟᱝ ᱦᱤᱛᱟᱹᱞ᱾ ᱱᱚᱣᱟ ᱫᱚ ᱟᱵᱚᱣᱟᱜ ᱫᱷᱚᱨᱚᱢ ᱜᱨᱚᱱᱛᱷᱚ ᱜᱮ ᱠᱟᱱ᱾ ᱥᱟᱨᱱᱟ ᱫᱷᱚᱨᱚᱢ ᱢᱟᱲᱟᱝ ᱢᱮᱱᱟᱜ, ᱥᱟᱨᱱᱟ ᱫᱷᱚᱨᱚᱢ ᱦᱤᱛᱟᱹᱞᱟᱭ ᱢᱟᱲᱟᱝ ᱢᱮᱱᱟᱜ ᱟᱠᱟᱫ, ᱛᱟᱨᱯᱚᱨᱮ ᱦᱤᱛᱟᱹᱞ, ᱚᱱᱟᱜᱮ ᱦᱤᱛᱟᱹᱞ ᱫᱷᱚᱨᱚᱢ ᱜᱨᱚᱱᱛᱷᱚ ᱫᱚ ᱟᱵᱚᱣᱟᱜ ᱫᱚ᱾ ᱚᱱᱟᱜᱮ ᱤᱧ ᱠᱚ ᱟᱯᱩᱧ ᱠᱚᱧ ᱞᱟᱹᱭᱮᱫ ᱛᱟᱵᱚᱱᱟ, ᱯᱨᱚᱪᱟᱨ ᱛᱟᱵᱚᱱᱟ ᱚᱞ ᱪᱤᱠᱤ ᱛᱮᱜᱮ᱾ ᱱᱚᱰᱮ ᱢᱟ ᱮᱸᱜᱟᱧ ᱠᱚ ᱟᱯᱩᱧ ᱠᱚᱧ ᱞᱟᱹᱭᱮᱫ ᱛᱟᱵᱚᱱᱟ᱾ ᱫᱷᱟᱹᱨᱛᱤ ᱪᱮᱛᱟᱱ ᱥᱤᱧ ᱧᱤᱫᱟᱹ ᱦᱩᱞᱟᱹᱝ ᱟᱹᱪᱩᱨᱮᱱ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱱᱚᱣᱟ ᱫᱚ ᱫᱷᱟᱹᱨᱛᱤ ᱪᱮᱛᱟᱱ ᱥᱤᱧ ᱧᱤᱫᱟᱹ, ᱥᱤᱸᱜᱤ ᱧᱤᱫᱟᱹ ᱦᱩᱞᱟᱹᱝ ᱟᱹᱪᱩᱨᱮᱱ᱾ ᱥᱤᱧ ᱧᱤᱫᱟᱹ ᱨᱮᱱᱟᱜ ᱚᱨᱛᱷᱚ ᱫᱚ ᱦᱩᱭᱩᱜ ᱠᱟᱱ ᱡᱟᱦᱟᱸ ᱡᱟᱱᱟᱢᱚᱜ ᱠᱟᱱᱟ ᱵᱚᱱ, ᱜᱩᱡᱩᱜ ᱠᱟᱱᱟ ᱵᱚᱱ, ᱦᱩᱞᱟᱹᱝ ᱟᱹᱪᱩᱨᱚᱜ ᱠᱟᱱᱟ, ᱚᱱᱠᱟᱱᱟᱜ ᱵᱩᱡᱷᱟᱹᱜ ᱠᱟᱱ, ᱴᱚᱜ ᱧᱟᱢᱚᱜ ᱠᱟᱱ᱾ ᱟᱨ ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ, ᱱᱚᱣᱟ ᱜᱮ ᱯᱩᱨᱩᱵᱚᱜ ᱠᱟᱱ ᱥᱟᱨᱱᱟ ᱫᱷᱚᱨᱚᱢ ᱦᱤᱛᱟᱹᱞᱟᱭ, ᱢᱟᱨᱟᱝ ᱵᱩᱨᱩ ᱦᱤᱛᱟᱹᱞᱟᱭ, ᱜᱩᱨᱩ ᱜᱚᱢᱠᱮ ᱦᱤᱛᱟᱹᱞᱟᱭ, ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ ᱦᱤᱛᱟᱹᱞᱟᱭ᱾ ᱢᱟ ᱫᱷᱚᱨᱚᱢᱤᱧ ᱯᱨᱚᱪᱟᱨᱮᱫ ᱛᱟᱵᱚᱱᱟ᱾ ᱟᱫᱚ ᱚᱱᱟᱜᱤᱧ ᱞᱟᱹᱭᱮᱫ ᱛᱟᱵᱚᱱᱟ, ᱡᱟᱦᱟᱸ ᱦᱤᱛᱟᱹᱞ ᱡᱟᱦᱟᱸ ᱯᱮ ᱧᱮᱞᱮᱫ ᱛᱟᱵᱚᱱᱟ, ᱚᱱᱟ ᱫᱚ ᱢᱟᱲᱟᱝ ᱛᱮᱫᱚ ᱥᱟᱨᱱᱟ ᱫᱷᱚᱨᱚᱢ ᱦᱤᱛᱟᱹᱞᱟᱭ ᱟᱱᱟᱜ ᱜᱮ ᱦᱤᱛᱟᱹᱞ ᱫᱚ ᱧᱩᱛᱩᱢ ᱟᱠᱟᱱ᱾ ᱱᱚᱣᱟ ᱚᱞ ᱟᱠᱟᱱ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱤᱧ ᱫᱮᱥ ᱫᱤᱥᱚᱢ ᱨᱮᱧ ᱵᱟᱲᱟᱭ ᱦᱚᱪᱚᱭᱮᱫ ᱵᱚᱱᱟ, ᱤᱧ ᱜᱮ ᱥᱟᱨᱱᱟ ᱫᱷᱚᱨᱚᱢ ᱜᱩᱨᱩ, ᱤᱧ ᱫᱚᱧ ᱪᱮᱞᱟ ᱠᱟᱱᱟ, ᱤᱧ ᱫᱚᱧ ᱪᱮᱞᱟ ᱠᱟᱱᱟ ᱥᱩᱥᱤᱞ ᱢᱩᱨᱢᱩ ᱩᱯᱨᱩᱢ ᱛᱤᱧ᱾ ᱢᱟ ᱱᱚᱣᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱟᱨᱚ ᱛᱟᱭᱚᱢ ᱫᱟᱨᱟᱢᱤᱧ ᱨᱚᱲ ᱛᱟᱵᱚᱱᱟ᱾ ᱡᱚᱦᱟᱨ᱾